ᱦᱤᱡᱩᱜ ᱠᱟᱱᱟ᱾ ᱧᱮᱞ ᱠᱚᱢ ᱴᱷᱮᱞᱟ ᱴᱷᱮᱞᱤ᱾ ᱟᱹᱰᱤᱜᱟᱱ ᱟᱭᱢᱟ ᱠᱷᱮᱞ ᱠᱚ ᱟᱨ ᱵᱟᱝ ᱮᱱᱮᱡ ᱥᱮᱨᱮᱧ ᱠᱩᱲᱤ ᱵᱚᱦᱤᱱ ᱠᱚᱣᱟᱜ ᱱᱚᱣᱟ ᱥᱯᱳᱨᱴᱥ ᱯᱨᱳᱜᱨᱟᱢ ᱟᱨ ᱵᱟᱝ ᱤᱵᱷᱮᱱᱴ ᱟᱨᱦᱚᱸ ᱢᱮᱱᱟᱜ ᱟᱠᱟᱫᱼᱟ᱾ ᱱᱤᱛᱚᱜ ᱱᱚᱣᱟ ᱫᱩᱞᱟᱹᱲ ᱯᱚᱥᱟ ᱡᱟᱦᱟᱸ ᱞᱮᱠᱟ ᱪᱟᱵᱟᱜᱼᱟ, ᱚᱱᱟ ᱥᱟᱶᱛᱮ ᱱᱮᱥᱟᱜ ᱱᱚᱣᱟ ᱢᱩᱪᱟᱹᱫ ᱢᱟᱦᱟ ᱨᱮ ᱡᱟᱦᱟᱸ 19/1/2024 ᱱᱚᱣᱟ ᱢᱩᱪᱟᱹᱫ ᱢᱟᱦᱟ ᱨᱮ ᱱᱮᱥᱟᱜ ᱱᱚᱣᱟ ᱟᱫᱷᱟᱨ ᱠᱟᱨᱰ ᱯᱷᱩᱴᱵᱚᱞ ᱯᱷᱟᱭᱱᱟᱞ ᱠᱤᱱ ᱨᱟᱠᱟᱵ ᱟᱠᱟᱱᱟ ᱱᱮᱥ ᱞᱟᱜᱽᱲᱟ ᱯᱷᱩᱴᱵᱚᱞ ᱴᱤᱢ ᱵᱷᱟᱨᱥᱟᱥ